ᱦᱟᱞᱮᱞᱩᱭᱟ᱾ ᱛᱚ ᱛᱮᱦᱮᱧ ᱱᱚᱣᱟ ᱥᱚᱢᱚᱭ ᱨᱮ ᱯᱨᱚᱵᱷᱩᱭ ᱢᱮᱱᱮᱫ ᱠᱟᱱᱟ ᱡᱮ ᱡᱟᱦᱟᱸ ᱛᱤᱱᱟᱹᱜ ᱨᱳᱜᱽ ᱟᱡᱟᱨ ᱛᱮᱠᱚ ᱛᱮᱱ ᱟᱠᱟᱱ ᱠᱚ, ᱯᱨᱚᱵᱷᱩ ᱫᱚ ᱩᱱᱠᱩ ᱯᱷᱟᱹᱨᱭᱟᱹ ᱥᱟᱱᱟᱭᱮ ᱠᱟᱱᱟ᱾ ᱯᱨᱚᱵᱷᱩ ᱩᱱᱠᱩ ᱥᱟᱱᱟᱢ ᱠᱚ ᱥᱟᱱᱛᱤ ᱮᱢᱚᱜ ᱥᱟᱱᱟᱭᱮ ᱠᱟᱱᱟ᱾ ᱡᱟᱦᱟᱸ ᱞᱮᱠᱟᱱ ᱜᱷᱟᱣ ᱛᱟᱦᱮᱸ ᱠᱚᱜ, ᱡᱟᱦᱟᱸ ᱞᱮᱠᱟᱱ ᱵᱮᱢᱟᱨ ᱛᱟᱦᱮᱸ ᱠᱚᱜ, ᱡᱟᱦᱟᱸ ᱞᱮᱠᱟᱱ ᱨᱳᱜᱽ ᱟᱡᱟᱨ ᱛᱟᱦᱮᱸ ᱠᱚᱜ, ᱯᱨᱚᱵᱷᱩ ᱩᱱᱠᱩ ᱪᱤᱠᱟ ᱥᱟᱱᱟᱭᱮ ᱠᱟᱱᱟ? ᱯᱷᱟᱹᱨᱭᱟᱹ ᱥᱟᱱᱟᱭᱮ ᱠᱟᱱᱟ᱾ ᱛᱚ ᱠᱤ ᱪᱮᱫ ᱟᱯᱮ ᱛᱟᱞᱟ ᱚᱱᱠᱟᱱ ᱵᱮᱢᱟᱨ ᱠᱚ ᱢᱮᱱᱟᱜ ᱟᱠᱟᱫ ᱯᱮ ᱱᱤᱛᱚᱜ ᱫᱷᱟᱹᱵᱤᱡ ᱛᱮ, ᱡᱟᱦᱟᱸ ᱵᱮᱢᱟᱨ ᱨᱮᱱᱟᱜ ᱤᱞᱟᱡᱽ ᱵᱟᱹᱱᱩᱜ ᱟᱠᱟᱫ, ᱚᱱᱟ ᱵᱮᱢᱟᱨ ᱨᱮᱱᱟᱜ ᱡᱟᱦᱟᱸ ᱜᱮ ᱨᱟᱱ ᱵᱟᱹᱱᱩᱜ ᱟᱠᱟᱫ, ᱚᱱᱠᱟᱱ ᱦᱚᱲ ᱚᱠᱚᱭ ᱢᱮᱱᱟᱜ ᱟᱠᱟᱫ ᱯᱮᱭᱟ? ᱡᱟᱦᱟᱸ ᱛᱮᱦᱮᱧ ᱫᱩᱠ ᱟᱨ ᱟᱭᱢᱟ ᱠᱚᱥᱴᱚ, ᱟᱭᱢᱟ ᱛᱟᱠᱞᱤᱯ ᱨᱮ ᱢᱮᱱᱟᱜ ᱟᱠᱟᱫ ᱯᱮᱭᱟ, ᱡᱮ ᱛᱮᱦᱮᱧ ᱫᱷᱟᱹᱵᱤᱡ ᱛᱮ ᱟᱯᱮ ᱚᱱᱟ ᱨᱳᱜᱽ ᱟᱡᱟᱨ ᱠᱷᱚᱱ ᱵᱟᱯᱮ ᱚᱰᱚᱠ ᱫᱟᱲᱮᱭᱟᱜ ᱠᱟᱱᱟ, ᱚᱱᱠᱟᱱ ᱠᱚ ᱯᱨᱚᱵᱷᱩ ᱯᱷᱟᱹᱨᱭᱟᱹ ᱥᱟᱱᱟᱭᱮ ᱠᱟᱱᱟ᱾ ᱯᱨᱚᱵᱷᱩ ᱡᱤᱥᱩ ᱢᱟᱹᱥᱤ ᱪᱟᱸᱜᱟᱭ ᱮᱢᱚᱜ ᱥᱟᱱᱟᱭᱮ ᱠᱟᱱᱟ᱾ ᱠᱤᱱᱛᱩ ᱩᱱᱤ ᱫᱚ ᱯᱷᱟᱹᱨᱭᱟᱹᱭᱤᱡ ᱠᱟᱱᱟᱭ, ᱩᱱᱤ ᱫᱚ ᱵᱮᱵᱮᱥᱤᱡ ᱠᱟᱱᱟᱭ, ᱩᱱᱤ ᱫᱚ ᱨᱟᱱᱟᱱᱤᱡ ᱠᱟᱱᱟᱭ᱾ ᱡᱟᱦᱟᱸ ᱛᱤᱱᱟᱹᱜ ᱰᱟᱠᱛᱟᱨ ᱢᱮᱱᱟᱜ ᱟᱠᱟᱫ ᱠᱚᱣᱟ ᱱᱚᱣᱟ ᱫᱷᱟᱹᱨᱛᱤ ᱨᱮ, ᱩᱱᱠᱩ ᱰᱟᱠᱛᱟᱨ ᱠᱚᱨᱮ ᱠᱷᱚᱱ ᱦᱚᱸᱭ ᱢᱟᱨᱟᱝ ᱤᱥᱥᱚᱨ ᱠᱟᱱᱟ᱾ ᱩᱱᱤ ᱥᱟᱱᱟᱢ ᱟᱵᱚᱭ ᱵᱮᱱᱟᱣ ᱟᱠᱟᱫ ᱵᱚᱱᱟ, ᱟᱵᱚ ᱥᱟᱱᱟᱢ ᱥᱤᱨᱡᱟᱹᱣ ᱟᱠᱟᱫ ᱵᱚᱱᱟᱭ᱾ ᱛᱚ ᱩᱱᱤ ᱫᱚ ᱟᱵᱚᱣᱟᱜ ᱡᱟᱝ ᱠᱷᱚᱱ ᱡᱟᱝ ᱵᱷᱤᱛᱨᱤ ᱨᱮ ᱧᱮᱞ ᱧᱟᱢ ᱫᱟᱲᱮᱭᱟᱜᱼᱟ, ᱡᱮ ᱟᱵᱚᱣᱟᱜ ᱚᱠᱟᱨᱮ ᱚᱥᱩᱵᱤᱫᱷᱟ ᱪᱮᱫ ᱦᱩᱭ ᱟᱠᱟᱱᱟ, ᱛᱚ ᱩᱱᱤ ᱥᱟᱱᱟᱢ ᱵᱟᱲᱟᱭ ᱫᱟᱲᱮᱭᱟᱜᱼᱟ᱾ ᱡᱩᱫᱤ ᱟᱵᱚ ᱡᱩᱫᱤ ᱛᱮᱦᱮᱧ ᱥᱟᱹᱨᱤᱭᱟᱜ ᱞᱮᱠᱟᱛᱮ ᱟᱹᱪᱩᱨ ᱨᱩᱣᱟᱹᱲᱚᱜ ᱛᱮ ᱡᱩᱫᱤ ᱯᱨᱚᱵᱷᱩ ᱴᱷᱮᱱ ᱵᱚᱱ ᱠᱚᱭᱟ, ᱯᱨᱚᱵᱷᱩ ᱴᱷᱮᱱ ᱵᱚᱱ ᱯᱨᱟᱨᱛᱷᱱᱟᱭᱟ, ᱯᱨᱚᱵᱷᱩ ᱵᱚᱱ ᱢᱮᱛᱟᱭᱟ, "ᱯᱨᱚᱵᱷᱩ, ᱤᱧ ᱫᱚ ᱟᱢᱤᱡ ᱦᱚᱯᱚᱱ ᱠᱟᱹᱱᱟᱹᱧ, ᱤᱧ ᱦᱚᱸ ᱯᱷᱟᱹᱨᱭᱟᱹ ᱠᱟᱹᱧ ᱢᱮ, ᱡᱮ ᱟᱢᱟᱜ ᱢᱚᱦᱤᱢᱟᱧ ᱥᱚᱫᱚᱨᱟ᱾" ᱡᱩᱫᱤ ᱱᱚᱝᱠᱟ ᱡᱟᱦᱟᱸᱭ ᱩᱭᱦᱟᱹᱨᱮᱫ ᱠᱟᱱᱟᱭ, ᱮᱱᱠᱷᱟᱱ ᱩᱱᱤ ᱫᱚ ᱟᱨᱳᱜᱽᱭᱚᱭ ᱧᱟᱢᱟ, ᱪᱟᱸᱜᱟᱭ ᱧᱟᱢᱟ, ᱯᱷᱟᱹᱨᱭᱟᱹᱭ ᱧᱟᱢᱟ᱾ ᱡᱤᱥᱩ ᱢᱟᱹᱥᱤᱭᱟᱜ ᱛᱤ ᱩᱱᱤᱭᱟᱜ ᱵᱚᱦᱚᱜ ᱨᱮ ᱪᱟᱯᱚᱭᱟᱭ ᱟᱨ ᱩᱱᱤ ᱫᱚ ᱫᱟᱲᱮ ᱧᱟᱢᱟᱭ ᱟᱨ ᱥᱟᱱᱟᱢ ᱨᱳᱜᱽ ᱟᱡᱟᱨ ᱠᱚᱨᱮ ᱠᱷᱚᱱᱮ ᱯᱷᱟᱹᱨᱭᱟᱹᱜᱼᱟᱭ᱾ ᱡᱟᱦᱟᱸ ᱛᱤᱱᱟᱹᱜ ᱞᱟᱸᱜᱟ ᱟᱨ ᱵᱚᱡᱷᱟ ᱛᱮ ᱛᱮᱱ ᱟᱠᱟᱱ ᱥᱟᱱᱟᱢ ᱪᱤᱠᱟᱹᱭᱟ, ᱡᱤᱥᱩ ᱢᱟᱹᱥᱤ ᱚᱱᱟ ᱠᱚᱭ ᱥᱟᱦᱟ ᱜᱤᱰᱤᱭᱟ᱾ ᱛᱚ ᱡᱟᱦᱟᱸᱭ ᱚᱱᱠᱟ ᱨᱳᱜᱽ ᱟᱡᱟᱨ ᱛᱟᱦᱮᱸ ᱠᱚᱜᱼᱟ, ᱤᱧ ᱦᱚᱸ ᱟᱭᱢᱟ ᱪᱟᱞᱟᱣ ᱥᱚᱢᱚᱭ ᱨᱮᱫᱚ ᱱᱚᱝᱠᱟᱱ ᱵᱮᱢᱟᱨᱤᱧ ᱛᱟᱦᱮᱸ ᱠᱟᱱᱟ ᱡᱮ ᱟᱹᱰᱤ ᱢᱩᱥᱠᱤᱞᱟᱜ ᱵᱮᱢᱟᱨ, ᱴᱷᱤᱠ ᱜᱮᱭᱟ, ᱟᱹᱰᱤ ᱢᱩᱥᱠᱤᱞᱟᱜ ᱵᱮᱢᱟᱨ᱾ ᱛᱚ ᱟᱹᱰᱤ ᱨᱟᱱ ᱢᱩᱨᱜᱟᱹᱱ ᱡᱚᱢ ᱠᱮᱜᱼᱟ, ᱢᱮᱱᱠᱷᱟᱱ ᱤᱧᱟᱹᱜ ᱦᱚᱲᱢᱚ ᱨᱮ ᱚᱠᱟ ᱚᱱᱟ ᱨᱟᱱ ᱨᱮᱱᱟᱜ ᱪᱮᱫ ᱯᱷᱟᱹᱨᱭᱟᱹ ᱜᱮ ᱵᱟᱭ ᱥᱚᱫᱚᱨ ᱞᱮᱜᱼᱟ᱾ ᱚᱱᱟ ᱦᱚᱲᱢᱚ ᱨᱮ ᱚᱠᱟ ᱟᱨᱳᱜᱽᱭᱚ ᱜᱮ ᱵᱟᱭ ᱥᱚᱫᱚᱨ ᱞᱮᱱᱟ, ᱚᱠᱟ ᱯᱷᱟᱹᱨᱭᱟᱹ ᱜᱮ ᱵᱟᱝ ᱥᱚᱫᱚᱨ ᱞᱮᱱᱟ᱾ ᱡᱟᱦᱟᱸ ᱫᱩᱠ ᱱᱚᱣᱟ ᱡᱤᱵᱚᱱᱤᱧ ᱟᱹᱭᱠᱟᱹᱣ ᱞᱮᱫ ᱛᱟᱦᱮᱸᱫ, ᱢᱮᱱᱠᱷᱟᱱ ᱯᱨᱟᱨᱛᱷᱚᱱᱟ ᱠᱮᱫ ᱟᱹᱧ ᱯᱨᱚᱵᱷᱩ ᱴᱷᱮᱱ, ᱯᱨᱚᱵᱷᱩ, ᱤᱧ ᱫᱚ ᱟᱢᱤᱡ ᱜᱤᱫᱽᱨᱟᱹ ᱠᱟᱹᱱᱟᱹᱧ, ᱟᱢ ᱜᱮ ᱤᱧᱮᱢ ᱥᱤᱨᱡᱟᱹᱣ ᱟᱠᱟᱫᱤᱧᱟ, ᱟᱢ ᱜᱮ ᱤᱧᱮᱢ ᱵᱮᱱᱟᱣ ᱟᱠᱟᱫᱤᱧᱟ ᱯᱨᱚᱵᱷᱩ, ᱟᱢ ᱫᱚ ᱤᱧᱟᱹᱜ ᱦᱚᱲᱢᱚ ᱚᱱᱛᱚᱨ ᱨᱮᱱᱟᱜ ᱵᱷᱤᱛᱤᱨ ᱨᱮᱱᱟᱜ ᱡᱚᱛᱚᱣᱟᱜ ᱮᱢ ᱵᱟᱲᱟᱭᱟ᱾ ᱮᱱᱛᱮ ᱚᱠᱟ ᱤᱫᱤ ᱠᱟᱛᱮ ᱛᱮᱦᱮᱧ ᱤᱧ ᱱᱚᱣᱟ ᱫᱩᱠ ᱨᱮ ᱢᱮᱱᱟᱜ ᱟᱠᱟᱫᱤᱧᱟ? ᱯᱤᱛᱟ, ᱤᱧ ᱫᱚ ᱱᱚᱣᱟ ᱠᱚᱨᱮ ᱠᱷᱚᱱ ᱨᱟᱲᱟ ᱫᱩᱜ ᱠᱟᱹᱧ ᱢᱮ᱾ ᱮᱱᱛᱮ ᱟᱢᱤᱧ ᱥᱮᱵᱟ ᱢᱮᱭᱟ, ᱟᱢᱟᱜ ᱦᱚᱨᱤᱧ ᱛᱟᱲᱟᱢᱟ, ᱟᱢᱟᱜ ᱦᱩᱠᱩᱢᱤᱧ ᱢᱟᱱᱟᱣᱟ ᱟᱨ ᱟᱢᱟᱜ ᱵᱷᱟᱜᱮ ᱥᱚᱢᱵᱟᱫᱤᱧ ᱯᱨᱚᱪᱟᱨᱟ᱾ ᱛᱮᱦᱮᱧ ᱟᱯᱮ ᱠᱚ ᱥᱟᱢᱟᱝ ᱨᱮ ᱛᱤᱸᱜᱩ ᱠᱟᱛᱮ ᱠᱷᱟᱴᱚ ᱠᱷᱟᱴᱚ ᱤᱭᱩᱴᱩᱵᱽ ᱵᱷᱤᱰᱤᱭᱳ ᱵᱮᱱᱟᱣ ᱨᱮᱱᱟᱜ ᱯᱨᱚᱵᱷᱩ ᱡᱤᱥᱩ ᱢᱟᱹᱥᱤ ᱤᱧᱮ ᱜᱚᱲᱚᱣᱟᱹᱧ ᱠᱟᱱᱟ᱾ ᱛᱮᱦᱮᱧ ᱤᱧ ᱡᱤᱥᱩ ᱢᱟᱹᱥᱤ ᱟᱨᱳᱜᱽᱜᱚ ᱮᱢᱟ ᱠᱟᱫᱤᱧ, ᱯᱷᱟᱹᱨᱤ ᱮᱢᱟ ᱠᱟᱫᱤᱧ, ᱫᱟᱲᱮ ᱮᱢᱟ ᱠᱟᱫᱤᱧ᱾ ᱛᱮᱦᱮᱧ ᱟᱯᱮ ᱠᱚᱣᱟᱜ ᱡᱤᱵᱚᱱ ᱨᱮ ᱚᱱᱟ ᱥᱟᱱᱟᱭᱮ ᱠᱟᱱᱟ ᱡᱤᱥᱩ ᱢᱟᱹᱥᱤ᱾ ᱟᱯᱮ ᱠᱚᱣᱟᱜ ᱡᱤᱵᱚᱱ ᱨᱮ ᱚᱱᱟ ᱥᱟᱱᱟᱭᱮ ᱠᱟᱱᱟ ᱡᱮ ᱟᱯᱮ ᱦᱚᱸ ᱱᱚᱣᱟ ᱨᱳᱜᱽ ᱟᱡᱟᱨ ᱨᱮᱯᱮ ᱛᱮᱱ ᱠᱚᱜ, ᱯᱨᱚᱵᱷᱩ ᱡᱤᱥᱩ ᱢᱟᱹᱥᱤ ᱚᱱᱟ ᱵᱟᱝ ᱥᱟᱱᱟᱭᱮ ᱠᱟᱱᱟ᱾ ᱡᱮ ᱢᱤᱫᱴᱟᱝ ᱵᱟᱵᱟ ᱟᱡᱤᱡ ᱜᱤᱫᱽᱨᱟᱹ ᱫᱩᱠ ᱨᱮ ᱛᱟᱦᱮᱸ ᱠᱚᱜ, ᱨᱳᱜᱽ ᱟᱡᱟᱨ ᱨᱮ ᱛᱟᱦᱮᱸ ᱠᱚᱜ, ᱨᱩᱣᱟᱹ ᱦᱟᱹᱥᱩ ᱨᱮ ᱛᱟᱦᱮᱸ ᱠᱚᱜ, ᱩᱱᱤ ᱠᱷᱩᱥᱤ ᱨᱮ ᱛᱟᱦᱮᱱᱟᱭ ᱵᱟᱵᱟ? ᱵᱟᱝᱟ, ᱚᱱᱠᱟ ᱜᱮ ᱡᱤᱥᱩ ᱢᱟᱹᱥᱤ ᱦᱚᱸ ᱟᱵᱚᱣᱟᱜ ᱫᱩᱠ ᱧᱮᱞ ᱤᱫᱤ ᱠᱟᱛᱮ ᱟᱡ ᱦᱚᱸ ᱫᱩᱠᱚᱜ ᱠᱟᱱᱟ, ᱨᱟᱜᱮᱫ ᱠᱟᱱᱟ, ᱢᱮᱱᱠᱷᱟᱱ ᱟᱵᱚ ᱢᱚᱱ ᱵᱟᱵᱚ ᱟᱹᱪᱩᱨᱮᱫ ᱠᱟᱱᱟ ᱟᱨ ᱟᱡ ᱴᱷᱮᱱ ᱦᱤᱡᱩᱜ ᱞᱟᱹᱜᱤᱫ ᱵᱟᱵᱚ ᱪᱮᱥᱴᱟᱭ ᱠᱟᱱᱟ᱾ ᱚᱱᱟ ᱤᱫᱤ ᱠᱟᱛᱮ ᱟᱵᱚᱣᱟᱜ ᱡᱤᱵᱚᱱ ᱨᱮᱫᱚ ᱱᱚᱝᱠᱟᱱ ᱵᱮᱢᱟᱨ ᱟᱨ ᱨᱳᱜᱽ ᱟᱡᱟᱨ ᱛᱮᱵᱚ ᱯᱮᱨᱮᱡ ᱠᱚᱜ ᱠᱟᱱᱟ᱾ ᱛᱚ ᱡᱤᱥᱩ ᱢᱟᱹᱥᱤ ᱵᱟᱝ ᱥᱟᱱᱟᱭᱮ ᱠᱟᱱᱟ ᱟᱵᱚ ᱱᱚᱝᱠᱟ ᱨᱮᱵᱚ ᱛᱟᱦᱮᱸ ᱠᱚᱜ ᱢᱟ᱾ ᱡᱤᱥᱩ ᱢᱟᱹᱥᱤ ᱟᱯᱮ ᱟᱨᱳᱜᱽᱜᱚ ᱮᱢᱚᱜ ᱥᱟᱱᱟᱭᱮ ᱠᱟᱱᱟ, ᱡᱤᱥᱩ ᱢᱟᱹᱥᱤ ᱟᱯᱮ ᱯᱷᱟᱹᱨᱭᱟᱹ ᱮᱢᱚᱜ ᱥᱟᱱᱟᱭᱮ ᱠᱟᱱᱟ, ᱡᱤᱥᱩ ᱢᱟᱹᱥᱤ ᱟᱵᱚ ᱥᱟᱱᱟᱢ ᱠᱚ ᱵᱟᱧᱪᱟᱣ ᱮᱢᱚᱜ ᱥᱟᱱᱟᱭᱮ ᱠᱟᱱᱟ᱾ ᱡᱟᱦᱟᱸ ᱛᱤᱱᱟᱹᱜ ᱨᱳᱜᱽ ᱟᱡᱟᱨ ᱵᱚ ᱛᱟᱦᱮᱱ ᱠᱟᱱ, ᱡᱚᱛᱚ ᱜᱮ ᱡᱤᱥᱩ ᱢᱟᱹᱥᱤ ᱪᱤᱠᱟ ᱵᱚᱱᱟ? ᱯᱷᱟᱹᱨᱭᱟᱹ ᱵᱚᱱᱟᱭ᱾ ᱚᱠᱟᱨᱮ ᱚᱞ ᱟᱠᱟᱱᱟ? ᱡᱤᱨᱢᱤᱭᱟ 30 ᱚᱫᱷᱭᱟᱭ 17 ᱯᱚᱫ, ᱡᱤᱨᱢᱤᱭᱟ 30 ᱚᱫᱷᱭᱟᱭ 17 ᱯᱚᱫ, ᱱᱚᱰᱮ ᱱᱚᱝᱠᱟ ᱚᱞ ᱟᱠᱟᱱᱟ, ᱮᱱᱛᱮ ᱤᱧ ᱫᱚᱧ ᱯᱷᱟᱹᱨᱭᱟᱹ ᱨᱩᱣᱟᱹᱲ ᱠᱟᱢᱟ, ᱮᱱᱛᱮ ᱤᱧ ᱫᱚᱧ ᱯᱷᱟᱹᱨᱭᱟᱹ ᱨᱩᱣᱟᱹᱲ ᱠᱟᱢᱟ᱾ ᱡᱟᱦᱟᱸ ᱞᱮᱠᱟᱱ ᱵᱮᱢᱟᱨ ᱨᱮᱢ ᱛᱟᱦᱮᱸ ᱠᱟᱱ, ᱡᱤᱥᱩ ᱢᱟᱹᱥᱤ ᱢᱮᱱᱮᱫᱼᱟ, ᱮᱱᱛᱮ ᱤᱧ ᱫᱚᱧ ᱯᱷᱟᱹᱨᱭᱟᱹ ᱨᱩᱣᱟᱹᱲ ᱠᱟᱢᱟ, ᱵᱚᱜᱮ ᱨᱩᱣᱟᱹᱲ ᱠᱟᱢᱟᱹᱧ, ᱟᱨ ᱟᱢᱟᱜ ᱜᱷᱟᱞ ᱠᱚᱫᱚᱧ ᱵᱚᱜᱮ ᱛᱟᱢᱟ, ᱟᱢᱟᱜ ᱜᱷᱟᱣ ᱠᱚᱫᱚᱧ ᱵᱚᱜᱮ ᱛᱟᱢᱟ᱾ ᱯᱨᱚᱵᱷᱩᱭ ᱢᱮᱱᱮᱫᱼᱟ, ᱮᱱᱛᱮ ᱩᱱᱠᱩ ᱫᱚ ᱞᱟᱜᱟ ᱧᱤᱨᱤᱡ ᱠᱚ ᱵᱟᱦᱟᱞ ᱟᱠᱟᱫ ᱢᱮᱭᱟ, ᱮᱱᱛᱮ ᱩᱱᱠᱩ ᱫᱚ ᱞᱟᱜᱟ ᱧᱤᱨᱤᱡ ᱠᱚ ᱵᱟᱦᱟᱞ ᱟᱠᱟᱫ ᱢᱮᱭᱟ᱾ ᱱᱚᱝᱠᱟ ᱠᱚ ᱢᱮᱱᱮᱫᱼᱟ, ᱦᱟᱱᱮ ᱚᱱᱟ ᱥᱤᱭᱳᱱ, ᱚᱱᱮ ᱚᱱᱟ ᱞᱟᱹᱜᱤᱫ ᱪᱤᱞᱤ ᱜᱮ ᱵᱟᱝ ᱫᱟᱸᱫᱚᱜ ᱠᱟᱱ᱾ ᱪᱮᱫ ᱢᱮᱱᱟ, ᱞᱟᱜᱟ ᱧᱤᱨᱤᱡ ᱠᱚ ᱵᱟᱦᱟᱞ ᱟᱠᱟᱫ ᱢᱮᱭᱟ᱾ ᱯᱨᱚᱵᱷᱩ ᱡᱤᱥᱩ ᱢᱟᱹᱥᱤ ᱟᱢᱮ ᱯᱷᱟᱹᱨᱭᱟᱹ ᱨᱩᱣᱟᱹᱲ ᱠᱟᱢᱟ᱾ ᱡᱤᱥᱩ ᱢᱟᱹᱥᱤ ᱟᱢᱟᱜ ᱜᱷᱟᱣ ᱠᱚᱭ ᱵᱚᱜᱮ ᱨᱩᱣᱟᱹᱲ ᱛᱟᱢᱟ᱾ ᱡᱩᱫᱤ ᱢᱚᱱᱮᱢ ᱟᱹᱪᱩᱨᱟ, ᱡᱤᱥᱩ ᱢᱟᱹᱥᱤ ᱨᱮ ᱡᱩᱫᱤᱢ ᱯᱟᱹᱛᱭᱟᱹᱜᱼᱟ, ᱡᱤᱥᱩ ᱢᱟᱹᱥᱤ ᱴᱷᱮᱱ ᱨᱟᱜ ᱟᱛᱮ ᱡᱩᱫᱤᱢ ᱯᱨᱟᱨᱛᱷᱱᱟᱭᱟ, ᱛᱮᱦᱮᱧ ᱟᱢ ᱩᱫᱽᱫᱷᱟᱨᱮᱢ ᱧᱟᱢ ᱫᱟᱲᱮᱭᱟᱜᱼᱟ, ᱛᱮᱦᱮᱧ ᱟᱢ ᱵᱟᱧᱪᱟᱣ ᱧᱟᱢ ᱫᱟᱲᱮᱭᱟᱜᱼᱟ᱾ ᱡᱤᱥᱩ ᱢᱟᱹᱥᱤ ᱟᱢᱮ ᱚᱣᱟᱨ ᱢᱮᱭᱟ᱾ ᱟᱢ ᱥᱩᱨ ᱨᱮ ᱢᱮᱱᱟᱜ ᱠᱟᱫᱮ ᱡᱤᱥᱩ ᱢᱟᱹᱥᱤ᱾ ᱚᱠᱟᱨᱮ? ᱟᱢᱟᱜ ᱵᱷᱤᱛᱤᱨ ᱨᱮ᱾ ᱟᱢ ᱢᱮᱫ ᱡᱟᱹᱯᱤᱫ ᱢᱮ ᱟᱨ ᱦᱚᱦᱚᱭ ᱢᱮ᱾ ᱛᱚ ᱩᱱᱤ ᱡᱤᱥᱩ ᱢᱟᱹᱥᱤ ᱟᱢᱮ ᱪᱤᱠᱟᱹ ᱢᱮᱭᱟ? ᱯᱷᱟᱹᱨᱭᱟᱹ ᱢᱮᱭᱟᱭ᱾ ᱮᱠ ᱥᱮᱠᱮᱱᱰ ᱦᱚᱸ ᱵᱟᱝ ᱞᱟᱜᱟᱜᱼᱟ ᱟᱢ ᱯᱷᱟᱹᱨᱭᱟᱹ ᱢᱮ ᱞᱟᱹᱜᱤᱫ ᱛᱮ᱾ ᱦᱟᱞᱮᱞᱩᱭᱟ᱾ ᱱᱚᱣᱟ ᱠᱟᱛᱷᱟ ᱯᱮ ᱟᱸᱡᱚᱢ ᱟᱠᱟᱫ ᱟᱨ ᱵᱷᱚᱨᱥᱟ ᱟᱠᱟᱱᱟ ᱯᱨᱚᱵᱷᱩ ᱡᱤᱥᱩ ᱢᱟᱹᱥᱤ ᱫᱚ ᱟᱯᱮ ᱯᱷᱟᱹᱨᱭᱟᱹ ᱯᱮᱭᱟᱭ ᱢᱮᱱᱛᱮ᱾ ᱛᱚ ᱡᱟᱦᱟᱸ ᱛᱤᱱᱟᱹᱜ ᱯᱮ ᱟᱸᱡᱚᱢ ᱟᱠᱟᱫ ᱟᱨ ᱱᱚᱣᱟ ᱠᱟᱛᱷᱟ ᱨᱮ ᱵᱤᱥᱣᱟᱥᱚᱜ ᱠᱟᱱᱟ, ᱯᱟᱹᱛᱭᱟᱹᱜ ᱠᱟᱱᱟ ᱯᱮ, ᱛᱚ ᱩᱱᱠᱩ ᱫᱚ ᱟᱨᱳᱜᱽᱭᱚ ᱯᱮ ᱧᱟᱢᱟ᱾